ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱟᱥᱮᱠᱟ ᱥᱟᱶᱛᱟ ᱢᱚᱱᱰᱚᱞ ᱥᱩᱛᱨᱮᱛ, ᱥᱳᱥᱤᱭᱟᱞ ᱥᱮᱠᱨᱮᱴᱟᱨᱤ᱾ ᱟᱯᱮ ᱠᱚᱴᱷᱮᱱ ᱢᱤᱫ ᱥᱟᱸᱫᱮᱥ ᱤᱧ ᱪᱟᱞᱮᱫ ᱛᱟᱵᱚᱱᱟ᱾ ᱥᱟᱸᱫᱮᱥ ᱫᱚ ᱱᱚᱣᱟ ᱜᱮ ᱠᱟᱱᱟ, ᱡᱟᱦᱟᱸᱭ ᱠᱚ ᱡᱩᱫᱤ ᱚᱠᱚᱭ ᱠᱚᱣᱟᱜ ᱢᱚᱱᱮ ᱢᱮᱱᱟᱜᱼᱟ ᱟᱨ ᱯᱨᱚᱢᱟᱬ ᱫᱟᱲᱮᱭᱟᱜᱼᱟ ᱠᱚ, ᱮᱱᱠᱷᱟᱱ 1 ᱞᱟᱠᱷ ᱴᱟᱠᱟ ᱤᱱᱟᱢ ᱠᱚ ᱧᱟᱢᱟ, ᱥᱤᱨᱯᱟᱹ ᱠᱚ ᱧᱟᱢᱟ᱾ ᱚᱱᱟ ᱫᱚ ᱱᱚᱣᱟ ᱜᱮ ᱠᱟᱱᱟ, ᱡᱟᱦᱟᱸᱭ ᱡᱩᱫᱤ ᱯᱨᱚᱢᱟᱬ ᱫᱟᱲᱮᱭᱟᱜᱼᱟᱭ ᱚᱞᱪᱤᱠᱤ ᱫᱚ ᱥᱤᱨᱡᱚᱱ ᱨᱮᱭᱟᱜ ᱡᱟᱹ ᱠᱷᱚᱱᱟᱜ, ᱟᱲᱟᱝ ᱠᱷᱚᱱᱟᱜ, ᱛᱤᱱᱟᱹᱜ ᱜᱟᱱ ᱥᱟᱰᱮ ᱠᱷᱚᱱᱟᱜ, ᱚᱱᱟᱛᱮ ᱡᱩᱫᱤ ᱵᱟᱭ ᱵᱮᱱᱟᱣ ᱟᱠᱟᱱᱟ, ᱟᱱᱥᱟᱭᱮᱱᱴᱤᱯᱷᱤᱠ ᱠᱟᱱᱟ ᱢᱮᱱᱛᱮ ᱯᱨᱚᱢᱟᱬᱮᱜᱼᱟᱭ, ᱯᱨᱚᱢᱟᱬ ᱫᱟᱲᱮᱭᱟᱜᱼᱟᱭ, ᱮᱱᱠᱷᱟᱱ 1 ᱞᱟᱠᱷ ᱴᱟᱠᱟ ᱤᱱᱟᱢᱮ ᱧᱟᱢᱟ᱾ ᱟᱨ ᱦᱤᱡᱩᱜ ᱥᱮᱱᱚᱜ, ᱢᱟᱱᱮ ᱴᱤᱮ ᱰᱤᱮ ᱡᱚᱢ ᱧᱩ ᱮᱢᱟᱱ ᱛᱮᱢᱟᱱ, ᱴᱤᱮ ᱰᱤᱮ ᱟᱡ ᱡᱩᱫᱤ ᱡᱟᱦᱟᱸ ᱛᱤᱱᱟᱹᱜ ᱮ ᱠᱟᱜᱚᱡᱽ ᱨᱮ ᱚᱞ ᱠᱟᱛᱮ ᱥᱚᱫᱚᱨ ᱠᱟᱜᱼᱟᱭ, ᱚᱱᱟ ᱡᱚᱛᱚ ᱚᱱᱟ ᱯᱩᱭᱥᱟᱹ ᱠᱚᱭ ᱧᱟᱢᱟ᱾ ᱮᱱᱠᱷᱟᱱ ᱱᱚᱣᱟ ᱨᱮᱭᱟᱜ ᱟᱨᱫᱟᱥ ᱰᱮᱴ ᱫᱚ ᱦᱩᱭᱩᱜ ᱠᱟᱱᱟ, ᱦᱤᱡᱩᱜ ᱠᱟᱱᱟ ᱱᱚᱣᱟ ᱢᱟᱨᱪ ᱢᱟᱹᱦᱱᱟᱹ 5 ᱛᱟᱹᱨᱤᱠᱷ ᱟᱱᱫᱟᱨ ᱛᱮ, ᱢᱟᱨᱪ 5 ᱛᱟᱹᱨᱤᱠᱷ 2025 ᱫᱷᱟᱹᱵᱤᱡ ᱛᱮ ᱟᱨᱫᱟᱥ ᱫᱟᱲᱮᱭᱟᱜᱼᱟᱭ᱾ ᱟᱨ 10 ᱛᱟᱹᱨᱤᱠᱷ ᱛᱮ ᱵᱟᱲᱟᱭᱟᱭ ᱚᱠᱟ ᱦᱤᱞᱳᱜ ᱢᱮᱱᱛᱮ, ᱚᱠᱟ ᱡᱟᱭᱜᱟ ᱨᱮ ᱢᱮᱱᱛᱮ, ᱚᱱᱟ ᱴᱷᱟᱹᱣᱠᱟᱹᱭ ᱵᱟᱲᱟᱭᱟ᱾ ᱡᱟᱭᱜᱟ ᱫᱚ ᱮᱱᱦᱚᱸ ᱵᱟᱲᱟᱭ ᱠᱟᱜ ᱛᱟᱵᱚᱱ ᱯᱮ, ᱟᱥᱮᱠᱟ ᱢᱩᱲ ᱵᱟᱹᱠᱷᱩᱞ ᱨᱮ ᱱᱚᱣᱟ ᱩᱱᱤ ᱦᱚᱲ ᱡᱩᱠᱛᱤ ᱥᱚᱫᱚᱨ ᱫᱟᱲᱮᱭᱟᱜᱼᱟᱭ᱾ ᱟᱨ ᱡᱩᱫᱤ ᱱᱚᱣᱟ ᱡᱩᱠᱛᱤ ᱵᱟᱭ ᱥᱚᱫᱚᱨ ᱫᱟᱲᱮᱭᱟᱜᱼᱟ, ᱡᱩᱠᱛᱤ ᱮᱢᱟᱭ ᱟᱨ ᱵᱟᱭ ᱯᱨᱚᱢᱟᱬ ᱫᱟᱲᱮᱭᱟᱜᱼᱟ, ᱮᱱᱠᱷᱟᱱ ᱫᱚ ᱟᱡ 1 ᱞᱟᱠᱷ ᱡᱟᱭᱜᱟ ᱨᱮ 2 ᱞᱟᱠᱷ ᱴᱟᱠᱟᱭ ᱮᱢᱟ, ᱟᱨ ᱴᱤᱮ ᱰᱤᱮ ᱦᱤᱥᱟᱹᱵ ᱛᱮ ᱡᱟᱦᱟᱸ ᱛᱤᱱᱟᱹᱜ ᱦᱤᱥᱟᱹᱵ ᱠᱤᱛᱟᱹᱵ ᱚᱸᱰᱮ ᱥᱚᱫᱚᱨ ᱠᱟᱜᱼᱟᱭ, ᱚᱱᱟ ᱨᱮᱭᱟᱜ ᱰᱚᱵᱚᱞᱮ ᱮᱢᱟ᱾ ᱟᱨ ᱟᱡᱟᱜ ᱡᱩᱠᱛᱤ ᱡᱟᱦᱟᱸᱭ ᱥᱚᱫᱚᱨᱟ, ᱚᱱᱟ ᱡᱩᱠᱛᱤ ᱛᱮ ᱠᱚ ᱯᱷᱮᱛᱮᱫ ᱯᱷᱤᱫᱽᱞᱤᱭᱟ, ᱟᱨ ᱠᱚ ᱯᱷᱮᱛᱮᱫ ᱯᱷᱤᱫᱽᱞᱤ ᱠᱟᱛᱮ ᱚᱱᱟ ᱛᱮ ᱠᱚ ᱟᱸᱜᱚᱪ ᱛᱟᱭᱟ ᱟᱡᱟᱜ ᱡᱩᱠᱛᱤ᱾ ᱩᱱᱠᱩ ᱫᱚ ᱢᱚᱬᱮ ᱦᱚᱲ ᱠᱚ ᱛᱟᱦᱮᱱᱟ ᱜᱚᱢᱠᱮ ᱠᱚ, ᱢᱚᱬᱮ ᱦᱚᱲ ᱛᱩᱞᱩᱡ ᱚᱱᱟ ᱡᱩᱠᱛᱤ ᱥᱚᱫᱚᱨᱟᱭ᱾ ᱚᱱᱟ ᱫᱚ ᱟᱠᱚ ᱥᱩᱢᱩᱝ ᱠᱚ ᱛᱟᱦᱮᱱᱟ, ᱱᱟ ᱮᱴᱟᱜ ᱠᱚ ᱟᱸᱡᱚᱢ ᱠᱚᱠᱚ ᱛᱟᱦᱮᱱᱟ, ᱱᱟ ᱮᱴᱟᱜ ᱵᱟᱨᱦᱮ ᱦᱚᱲ ᱡᱩᱠᱛᱤ ᱛᱚᱨᱠᱚ ᱠᱚ ᱛᱟᱦᱮᱱᱟ᱾ ᱥᱟᱱᱛᱤ ᱥᱨᱩᱝᱠᱷᱚᱞᱟ ᱨᱚᱠᱷᱟ ᱞᱟᱹᱜᱤᱫ ᱛᱮ ᱳᱰᱤᱥᱟ ᱜᱚᱵᱷᱢᱮᱱᱴ ᱯᱟᱦᱴᱟ ᱠᱷᱚᱱᱟᱜ ᱥᱚᱛᱚᱱᱛᱨᱚ ᱯᱨᱚᱥᱟᱥᱚᱱ ᱰᱤᱯᱟᱨᱴᱢᱮᱱᱴ ᱠᱚ ᱛᱟᱦᱮᱱᱟ᱾ ᱟᱨ ᱩᱱᱠᱩ ᱡᱟᱦᱟᱸᱭ ᱯᱨᱚᱢᱟᱬ ᱥᱟᱱᱟᱭᱮ ᱠᱟᱱᱟ ᱟᱱᱥᱟᱭᱮᱱᱴᱤᱯᱷᱤᱠ ᱢᱮᱱᱛᱮ ᱚᱞᱪᱤᱠᱤ ᱫᱚ, ᱮᱱᱠᱷᱟᱱ ᱩᱱᱤ ᱫᱚ ᱦᱩᱭ ᱠᱚᱜ ᱢᱟ ᱱᱟ ᱰᱚᱠᱴᱚᱨ, ᱤᱧᱡᱤᱱᱤᱭᱟᱨ, ᱯᱨᱚᱯᱷᱮᱥᱟᱨ, ᱟᱵᱚ ᱞᱮᱠᱟ ᱟᱢ ᱟᱫᱢᱤ, ᱡᱟᱦᱟᱸ ᱞᱮᱠᱟᱱᱤᱡ ᱦᱚᱲ ᱜᱮ ᱦᱩᱭ ᱠᱚᱜ ᱢᱟᱭ, ᱩᱱᱤ ᱚᱱᱟ ᱡᱩᱠᱛᱤ ᱵᱟᱲᱦᱟᱣ ᱫᱟᱲᱮᱭᱟᱜᱼᱟᱭ᱾ ᱟᱨ ᱫᱚᱦᱲᱟ ᱵᱟᱲᱟᱭ ᱯᱮ, ᱡᱩᱫᱤ ᱩᱱᱤ ᱯᱨᱚᱢᱟᱬ ᱠᱮᱜᱼᱟᱭ ᱥᱤᱨᱤᱡᱽ ᱨᱮᱱᱟᱝ ᱡᱟᱹ ᱠᱷᱚᱱ ᱵᱟᱭ ᱵᱮᱱᱟᱣ ᱟᱠᱟᱱᱟ ᱟᱨ ᱟᱵᱚ ᱟᱲᱟᱝ ᱠᱷᱚᱱ ᱵᱟᱭ ᱵᱮᱱᱟᱣ ᱟᱠᱟᱱᱟ, ᱟᱨ ᱛᱤᱱᱟᱹᱜ ᱜᱟᱱ ᱫᱟᱨᱮ ᱞᱟᱨᱮ ᱟᱨ ᱵᱟᱝ ᱠᱟᱦᱮᱫ ᱠᱷᱚᱱ ᱵᱟᱭ ᱵᱮᱱᱟᱣ ᱟᱠᱟᱱᱟ, ᱟᱱᱥᱟᱭᱮᱱᱴᱤᱯᱷᱤᱠ ᱠᱟᱱᱟ, ᱡᱩᱫᱤ ᱱᱚᱣᱟᱭ ᱯᱨᱚᱢᱟᱬ ᱠᱮᱜᱼᱟ, ᱮᱱᱠᱷᱟᱱ 1 ᱞᱟᱠᱷ ᱴᱟᱠᱟ ᱤᱱᱟᱢᱮ ᱧᱟᱢᱟ ᱟᱨ ᱥᱟᱶᱛᱮ ᱴᱤ ᱮ ᱰᱤ ᱮ ᱧᱟᱢᱟ ᱡᱩᱫᱤ ᱥᱟᱺᱜᱤᱧ ᱨᱤᱱᱤᱡ ᱠᱟᱱᱟᱭ᱾ ᱱᱚᱣᱟ ᱨᱮᱭᱟᱜ ᱟᱨᱫᱟᱥ ᱨᱮᱱᱟᱜ ᱞᱟᱥᱴ ᱰᱮᱴ ᱫᱚ ᱦᱩᱭᱩᱜ ᱠᱟᱱᱟ 5 ᱛᱟᱹᱨᱤᱠᱷ, 5 ᱢᱟᱨᱪ 2025᱾ ᱟᱨ 10 ᱛᱟᱹᱨᱤᱠᱷ ᱛᱮ ᱩᱱᱤ ᱦᱚᱲᱮ ᱵᱟᱲᱟᱭ ᱧᱟᱢᱟ ᱡᱮ ᱚᱠᱟ ᱦᱤᱞᱳᱜ ᱢᱮᱱᱛᱮ ᱱᱚᱣᱟ ᱫᱩᱯᱲᱩᱵ ᱦᱩᱭᱩᱜᱼᱟ᱾ ᱴᱷᱟᱶ ᱫᱚ ᱨᱟᱭᱨᱚᱝᱯᱩᱨ ᱢᱩᱞ ᱵᱟᱹᱠᱷᱩᱞ, ᱟᱥᱮᱠᱟ ᱢᱩᱞ ᱵᱟᱹᱠᱷᱩᱞ᱾ ᱢᱟ ᱥᱟᱱᱟᱢ ᱠᱚ ᱡᱚᱦᱟᱨ᱾